ᱡᱷᱟᱲᱠᱷᱚᱸᱰ ᱫᱤᱥᱚᱢ ᱟᱵᱚᱣᱟᱜ ᱵᱤᱨ ᱵᱟᱱᱴᱟ ᱥᱮ ᱵᱤᱨ ᱥᱤᱫᱩ ᱠᱟᱹᱱᱦᱩ ᱛᱟᱠᱚᱣᱟᱜ ᱢᱟᱭᱟᱝ ᱞᱤᱸᱜᱤ ᱞᱮᱱᱟ ᱱᱚᱣᱟ ᱡᱷᱟᱲᱠᱷᱚᱸᱰ ᱫᱤᱥᱚᱢ ᱵᱮᱱᱟᱜ ᱞᱟᱹᱜᱤᱫ᱾ ᱟᱵᱚᱨᱮᱱ ᱵᱤᱨ ᱵᱟᱱᱴᱟ ᱡᱟᱦᱟᱸ ᱠᱚ ᱛᱟᱦᱮᱸ ᱞᱮᱱᱟ, ᱩᱱᱠᱩ ᱤᱝᱨᱮᱡᱽ ᱠᱚ ᱞᱟᱹᱲᱦᱟᱹᱭ ᱞᱮᱱᱟ ᱠᱚ, ᱛᱟᱠᱤ ᱟᱵᱚ ᱢᱚᱡᱽ ᱛᱮᱵᱚ ᱛᱟᱦᱮᱱ ᱢᱟ᱾ ᱟᱨ ᱠᱩᱠᱢᱩ ᱠᱚ ᱧᱮᱞ ᱞᱮᱫᱟ ᱡᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱩᱭᱩᱜ ᱢᱟ᱾ ᱢᱮᱱᱠᱷᱟᱱ ᱜᱟᱛᱮ ᱠᱚ, ᱡᱷᱟᱲᱠᱷᱚᱸᱰ ᱫᱤᱥᱚᱢ ᱢᱟ ᱵᱮᱱᱟᱣ ᱢᱟ ᱵᱮᱱᱟᱣᱮᱱ ᱜᱮ, ᱮᱱᱠᱷᱟᱱ ᱟᱵᱚ ᱡᱷᱟᱲᱠᱷᱚᱸᱰ ᱫᱤᱥᱚᱢ ᱨᱮ ᱟᱵᱚ ᱞᱟᱹᱜᱤᱫ ᱫᱚ ᱥᱟᱭᱟᱫ ᱵᱟᱝ ᱵᱮᱱᱟᱣ ᱞᱮᱱᱟ᱾ ᱢᱟᱠᱥᱚᱫ ᱫᱚ ᱱᱚᱣᱟ ᱜᱮ ᱛᱟᱦᱮᱸ ᱞᱮᱱᱟ ᱠᱤ ᱡᱷᱟᱲᱠᱷᱚᱸᱰ ᱫᱤᱥᱚᱢ ᱵᱮᱱᱟᱜᱼᱟ, ᱢᱮᱱᱠᱷᱟᱱ ᱯᱟᱪᱮ ᱟᱹᱫᱤᱵᱟᱹᱥᱤ ᱠᱚᱣᱟᱜ ᱠᱟᱞᱭᱟᱱ ᱦᱩᱭ ᱫᱟᱲᱮᱭᱟᱜ ᱢᱟ, ᱟᱹᱫᱤᱵᱟᱹᱥᱤ ᱠᱚ ᱰᱮᱵᱷᱞᱚᱯᱚᱜ ᱢᱟ, ᱟᱹᱫᱤᱵᱟᱹᱥᱤ ᱠᱚᱣᱟᱜ ᱨᱟᱡᱽ ᱦᱩᱭᱩᱜ ᱢᱟ ᱚᱱᱟ ᱡᱷᱟᱲᱠᱷᱚᱸᱰ ᱫᱤᱥᱚᱢ ᱨᱮ᱾ ᱢᱮᱱᱠᱷᱟᱱ ᱜᱟᱛᱮ ᱠᱚ, ᱟᱥᱞᱤᱭᱟᱛ ᱫᱚ ᱱᱚᱣᱟ ᱜᱮ ᱠᱟᱱᱟ ᱠᱤ ᱚᱱᱟ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱫᱚ ᱵᱟᱝ, ᱵᱤᱦᱟᱨᱤ, ᱵᱟᱝᱞᱟᱫᱮᱥᱤ ᱥᱮ ᱮᱢᱟᱱ ᱮᱴᱟᱜ ᱨᱟᱡᱽ ᱨᱮᱱ ᱦᱚᱲ ᱞᱟᱹᱜᱤᱫ ᱱᱚᱣᱟ ᱡᱷᱟᱲᱠᱷᱚᱸᱰ ᱫᱚ ᱯᱟᱞᱮ ᱵᱮᱱᱟᱣ ᱮᱱᱟ᱾ ᱱᱚᱣᱟ ᱡᱷᱟᱲᱠᱷᱚᱸᱰ ᱫᱤᱥᱚᱢ ᱟᱹᱫᱤᱵᱟᱹᱥᱤ ᱧᱩᱛᱩᱢ ᱛᱮ ᱵᱮᱱᱟᱣ ᱞᱮᱱᱟ, ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱨᱮ ᱮᱴᱟᱜ ᱨᱟᱡᱽ ᱨᱮᱱ ᱦᱚᱲ ᱠᱚ ᱨᱟᱡᱽ ᱮᱫᱟ᱾ ᱱᱤᱛᱚᱜ ᱧᱮᱞ ᱧᱟᱢᱚᱜ ᱠᱟᱱᱟ ᱜᱟᱛᱮ ᱠᱚ, ᱟᱹᱫᱤᱵᱟᱹᱥᱤ ᱠᱚ ᱡᱟᱦᱟᱸ ᱡᱤᱱᱤᱥ ᱩᱱᱠᱩ ᱦᱚᱠ ᱠᱟᱱ ᱛᱟᱠᱚᱣᱟ, ᱡᱟᱦᱟᱸ ᱩᱱᱠᱩ ᱟᱠᱚᱣᱟᱜ ᱚᱫᱷᱤᱠᱟᱨ ᱠᱟᱱᱟ, ᱚᱱᱟ ᱚᱫᱷᱤᱠᱟᱨ ᱠᱷᱚᱱ ᱠᱚ ᱵᱚᱧᱪᱤᱛᱚᱜ ᱠᱟᱱᱟ᱾ ᱡᱟᱦᱟᱸ ᱟᱵᱚᱣᱟᱜ ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱱᱚᱠᱨᱤ, ᱱᱚᱣᱟ ᱥᱟᱱᱟᱢᱟᱜ ᱵᱚ ᱨᱮᱡᱚᱜ ᱠᱟᱱᱟ᱾ ᱧᱮᱞ ᱫᱟᱲᱮᱜ ᱠᱟᱱᱟ ᱵᱚᱱ, ᱱᱤᱛᱚᱜ ᱫᱷᱚᱨᱚᱢ ᱨᱮᱭᱟᱜ ᱠᱟᱛᱷᱟ ᱨᱟᱠᱟᱵᱚᱜ ᱠᱟᱱᱟ ᱠᱷᱟᱡ ᱫᱚ, ᱟᱵᱚᱣᱟᱜ ᱡᱟᱦᱟᱸ ᱫᱷᱚᱨᱚᱢ ᱥᱛᱷᱚᱞ, ᱱᱚᱣᱟ ᱜᱮ ᱨᱮᱡᱚᱜ ᱠᱟᱱᱟ᱾ ᱡᱩᱫᱤ ᱱᱚᱣᱟ ᱫᱷᱚᱨᱚᱢ ᱥᱛᱷᱚᱞ ᱨᱮᱡᱚᱜᱼᱟ, ᱢᱮᱱᱠᱷᱟᱱ ᱟᱵᱚ ᱚᱠᱚᱭ ᱵᱚᱸᱜᱟ ᱵᱩᱨᱩ ᱧᱩᱛᱩᱢ ᱛᱮᱵᱚ ᱚᱲᱟᱜ ᱨᱮᱵᱚ ᱦᱤᱨᱤᱡ ᱯᱟᱹᱥᱤᱨᱟ? ᱱᱤᱛᱚᱜ ᱵᱚᱱ ᱧᱮᱞ ᱮᱫᱟ, ᱟᱵᱚ ᱥᱟᱱᱛᱟᱲ ᱠᱚᱣᱟᱜ ᱥᱚᱵ ᱠᱷᱚᱡ ᱢᱟᱨᱟᱝ ᱵᱚᱸᱜᱟ ᱵᱩᱨᱩ, ᱩᱱᱤ ᱨᱮᱡᱚᱜ ᱠᱟᱱᱟ᱾ ᱚᱱᱟ ᱦᱚᱸ ᱮᱴᱟᱜ ᱦᱚᱲ ᱫᱚ ᱵᱟᱠᱚ ᱨᱮᱡ ᱮᱫ ᱵᱚᱣᱟ, ᱟᱵᱚᱨᱮᱱ ᱡᱟᱦᱟᱸ ᱢᱟᱨᱟᱝ ᱢᱟᱹᱪᱤ ᱨᱮ ᱫᱩᱲᱩᱵ ᱟᱠᱟᱱᱟᱭ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ, ᱩᱱᱤᱜᱮ ᱟᱵᱚᱣᱟᱜ ᱢᱟᱨᱟᱝ ᱵᱩᱨᱩ ᱫᱚ ᱡᱮᱱ ᱠᱚ ᱚᱞ ᱠᱟᱛᱮ ᱮᱢᱟ ᱠᱚ ᱠᱟᱱᱟᱭ ᱠᱤ ᱱᱚᱣᱟ ᱢᱟᱨᱟᱝ ᱵᱩᱨᱩ ᱩᱨᱯᱷ ᱯᱟᱨᱟᱥᱱᱟᱛᱷ ᱫᱚ ᱡᱮᱱ ᱠᱚᱣᱟᱜ ᱜᱮ ᱠᱟᱱᱟ ᱟᱨ ᱡᱮᱱ ᱠᱚᱣᱟᱜ ᱜᱮ ᱯᱟᱹᱦᱤᱞ ᱠᱷᱚᱡ ᱛᱟᱦᱮᱸ ᱞᱮᱱᱟ᱾ ᱢᱮᱱᱠᱷᱟᱱ ᱜᱟᱛᱮ ᱠᱚ, ᱱᱚᱜᱼᱚᱭ ᱱᱤᱝᱠᱟ ᱟᱵᱚᱣᱟᱜ ᱫᱷᱚᱨᱚᱢ ᱥᱛᱷᱚᱞ ᱨᱮᱡᱚᱜ ᱠᱟᱱᱟ᱾ ᱡᱟᱦᱟᱸ ᱵᱟᱲᱟᱭ ᱧᱟᱢᱚᱜ ᱠᱟᱱᱟ ᱠᱤ ᱟᱵᱚᱣᱟᱜ ᱡᱷᱟᱲᱠᱷᱚᱸᱰ ᱨᱮᱭᱟᱜ ᱨᱟᱡᱽᱫᱷᱟᱱᱤ ᱥᱤᱨᱟᱢᱴᱚᱞᱤ ᱨᱮ ᱟᱵᱚᱣᱟᱜ ᱫᱷᱟᱨᱢᱤᱠ ᱥᱛᱷᱚᱞ ᱢᱮᱱᱟᱜᱼᱟ᱾ ᱚᱸᱰᱮ ᱦᱚᱸ ᱟᱵᱚᱨᱮᱱ ᱢᱟᱱᱚᱱᱤᱭᱚ ᱢᱩᱠᱷᱭᱚᱢᱚᱱᱛᱨᱤ ᱪᱩᱯ ᱢᱮᱱᱟᱭᱟ᱾ ᱚᱸᱰᱮ ᱦᱚᱸ ᱟᱵᱚᱣᱟᱜ ᱡᱟᱦᱟᱸ ᱥᱤᱨᱟᱢᱴᱚᱞᱤ ᱫᱷᱚᱨᱚᱢ ᱥᱛᱷᱚᱞ ᱢᱮᱱᱟᱜᱼᱟ, ᱚᱸᱰᱮ ᱯᱷᱞᱟᱭᱳᱵᱷᱟᱨ ᱵᱮᱱᱟᱜ ᱠᱟᱱᱟ᱾ ᱚᱱᱟ ᱠᱟᱨᱚᱱ ᱛᱮ ᱡᱟᱦᱟᱸ ᱟᱵᱚᱣᱟᱜ ᱫᱷᱟᱨᱢᱤᱠ ᱥᱛᱷᱚᱞ ᱨᱮᱱᱟᱜ ᱚᱸᱰᱮ ᱡᱟᱭᱜᱟ ᱵᱟᱝ ᱵᱟᱧᱪᱟᱜ ᱠᱟᱱᱟ᱾ ᱚᱱᱟ ᱞᱟᱹᱜᱤᱫ ᱛᱮ ᱟᱵᱚᱨᱮᱱ ᱟᱭᱢᱟ ᱜᱟᱱ ᱟᱹᱫᱤᱵᱟᱹᱥᱤ ᱱᱮᱛᱟ ᱚᱱᱟ ᱞᱟᱹᱜᱤᱫ ᱠᱚ ᱟᱱᱫᱳᱞᱚᱱ ᱠᱮᱫᱟ, ᱢᱮᱱᱠᱷᱟᱱ ᱚᱱᱟ ᱨᱮᱦᱚᱸ ᱟᱵᱚᱨᱮᱱ ᱥᱚᱨᱠᱟᱨ ᱵᱟᱭ ᱢᱮᱫ ᱞᱩᱛᱩᱨ ᱟᱫᱟ᱾ ᱟᱵᱚᱣᱟᱜ ᱫᱷᱚᱨᱚᱢ ᱥᱛᱷᱚᱞ ᱜᱮ ᱨᱮᱡᱚᱜ ᱠᱟᱱᱟ, ᱢᱮᱱᱠᱷᱟᱱ ᱟᱵᱚᱣᱟᱜ ᱫᱷᱚᱨᱚᱢ ᱧᱩᱛᱩᱢ ᱛᱮ ᱠᱳᱰ ᱪᱤᱠᱟᱹ ᱵᱚᱱ ᱧᱟᱢᱟ? ᱟᱵᱚ ᱢᱟ ᱫᱷᱚᱨᱚᱢ ᱧᱩᱛᱩᱢ ᱨᱮᱜᱮ ᱵᱚ ᱨᱮᱸᱜᱮ ᱨᱟᱯᱟᱪᱟᱜ ᱠᱟᱱᱟ᱾ ᱫᱷᱚᱨᱚᱢ ᱧᱩᱛᱩᱢ ᱨᱮᱜᱮ ᱚᱠᱚᱭ ᱫᱚᱭ ᱢᱮᱱᱟ ᱥᱟᱨᱱᱟ ᱟᱹᱫᱤᱵᱟᱹᱥᱤ ᱫᱷᱚᱨᱚᱢ, ᱚᱠᱚᱭ ᱫᱚᱭ ᱢᱮᱱᱟ ᱥᱟᱨᱱᱟ ᱫᱷᱚᱨᱚᱢ᱾ ᱢᱮᱱᱟᱠᱚ ᱡᱟᱦᱟᱸᱴᱟᱜ ᱡᱟᱫᱟ ᱡᱚᱱᱥᱚᱝᱠᱷᱭᱟ ᱠᱚ ᱵᱷᱳᱴᱟ, ᱩᱱᱤ ᱦᱚᱲ ᱜᱮ ᱡᱤᱛᱟᱹᱜᱼᱟᱭ᱾ ᱮᱱᱠᱷᱟᱱ ᱱᱤᱛᱚᱜ 2011 ᱨᱮᱭᱟᱜ ᱡᱚᱱᱜᱚᱱᱱᱟ ᱠᱮ ᱚᱱᱩᱥᱟᱨ ᱨᱮ 50 ᱞᱟᱠᱷ ᱦᱚᱲ ᱥᱟᱨᱱᱟ ᱠᱳᱰ ᱠᱚ ᱚᱞ ᱞᱮᱫᱟ, ᱡᱟᱦᱟᱸ ᱥᱟᱨᱱᱟ ᱟᱹᱫᱤᱵᱟᱹᱥᱤ ᱫᱷᱚᱨᱚᱢ ᱨᱮᱫᱚ ᱠᱚᱢ ᱜᱮᱠᱚ ᱵᱷᱳᱴ ᱞᱮᱫᱟ᱾ ᱢᱮᱱᱠᱷᱟᱱ ᱜᱟᱛᱮ ᱠᱚ, ᱮᱱ ᱨᱮᱦᱚᱸ ᱡᱟᱦᱟᱸ ᱟᱵᱚᱨᱮᱱ ᱡᱮᱮᱢᱮᱢ ᱥᱚᱨᱠᱟᱨ ᱡᱮᱛᱮ ᱠᱚ ᱫᱩᱲᱩᱵ ᱟᱠᱟᱱᱟ, ᱥᱟᱱᱟᱢ ᱜᱮᱠᱚ ᱢᱮᱱ ᱮᱫᱟ ᱥᱟᱨᱱᱟ ᱟᱹᱫᱤᱵᱟᱹᱥᱤ ᱠᱳᱰ ᱵᱚᱱ ᱯᱟᱥ ᱦᱚᱪᱚᱭᱟ᱾ ᱢᱮᱱᱠᱷᱟᱱ ᱜᱟᱛᱮ ᱠᱚ, ᱡᱟᱦᱟᱸᱴᱟᱜ ᱡᱟᱫᱟ ᱡᱚᱱᱥᱚᱝᱠᱷᱭᱟ ᱛᱟᱦᱮᱱᱟ, ᱚᱱᱟ ᱜᱮᱛᱚ ᱢᱟᱝ ᱞᱟᱹᱠᱛᱤᱜ ᱠᱟᱱᱟ᱾ ᱠᱷᱮᱨ, ᱟᱵᱚ ᱫᱚ ᱠᱳᱰ ᱧᱟᱢ ᱥᱮ ᱢᱚᱛᱞᱚᱵ ᱢᱮᱱᱟᱜᱼᱟ, ᱧᱩᱛᱩᱢ ᱫᱚ ᱡᱟᱦᱟᱱᱟᱜ ᱜᱮ ᱛᱟᱦᱮᱱᱟ᱾ ᱢᱮᱱᱠᱷᱟᱱ ᱚᱱᱟ ᱦᱚᱸ ᱱᱤᱛᱚᱜ ᱫᱷᱟᱹᱵᱤᱡ ᱵᱟᱵᱚ ᱧᱟᱢ ᱟᱠᱟᱫᱟ᱾ ᱨᱟᱦᱤ ᱵᱟᱛ ᱱᱤᱛᱚᱜ ᱟᱵᱚᱣᱟᱜ ᱤᱡᱽᱡᱚᱛ ᱨᱮᱭᱟᱜ, ᱤᱡᱽᱡᱚᱛ ᱦᱚᱸ ᱱᱤᱛᱚᱜ ᱢᱟᱞᱚᱴᱚᱜ ᱠᱟᱱ ᱛᱟᱵᱚᱣᱟ᱾ ᱥᱟᱹᱨᱤᱜᱮ ᱜᱟᱛᱮ ᱠᱚ, ᱱᱤᱛᱚᱜ ᱟᱵᱚᱣᱟᱜ ᱤᱡᱽᱡᱚᱛ ᱦᱚᱸ ᱢᱟᱞᱚᱴᱚᱜ ᱠᱟᱱᱟ᱾ ᱤᱧ ᱵᱟᱨᱭᱟ ᱵᱷᱤᱰᱤᱭᱳᱧ ᱠᱚᱵᱷᱟᱨ ᱠᱮᱫᱟ, ᱰᱷᱮᱨ ᱫᱤᱱ ᱨᱮᱭᱟᱜ ᱫᱚ ᱵᱟᱵᱚᱱ ᱠᱟᱛᱷᱟᱭᱟ᱾ ᱱᱤᱛᱚᱜ ᱡᱟᱦᱟᱸ ᱵᱤᱛᱟᱹᱜ ᱠᱟᱱᱟ, ᱡᱟᱦᱟᱸ ᱵᱚᱱ ᱧᱮᱞ ᱮᱫᱟ, ᱚᱱᱟ ᱜᱮᱵᱚᱱ ᱠᱟᱛᱷᱟᱭᱟ᱾ ᱡᱟᱦᱟᱸ ᱯᱤᱪᱷᱞᱟ ᱵᱷᱤᱰᱤᱭᱳ ᱨᱮ ᱤᱧᱤᱧ ᱠᱚᱵᱷᱟᱨᱮᱡᱽ ᱠᱮᱫᱟ, ᱡᱟᱦᱟᱸ ᱡᱷᱟᱲᱠᱷᱚᱸᱰ ᱨᱟᱡᱽ ᱨᱮᱱᱟᱜ ᱵᱳᱠᱟᱨᱳ ᱡᱤᱞᱟ ᱨᱮᱭᱟᱜ ᱯᱮᱠ ᱡᱟᱭᱜᱟ ᱨᱮᱭᱟᱜ, ᱡᱟᱦᱟᱸ ᱫᱚ ᱠᱟᱰᱨᱩᱜᱷᱩᱴᱩ ᱟᱛᱳ ᱛᱟᱦᱮᱸ ᱞᱮᱱᱟ, ᱚᱱᱟ ᱟᱛᱳ ᱨᱮ ᱢᱤᱫ ᱢᱚᱦᱤᱞᱟ ᱪᱮᱛᱟᱱ ᱨᱮ ᱵᱚᱞᱟᱛᱠᱟᱨ ᱨᱮᱭᱟᱜ ᱠᱩᱨᱩᱢᱩᱴᱩ ᱦᱩᱭ ᱞᱮᱱᱟ᱾ ᱚᱱᱠᱟᱜᱮ ᱟᱭᱢᱟ ᱡᱟᱭᱜᱟ ᱦᱩᱭ ᱟᱠᱟᱱᱟ, ᱡᱟᱦᱟᱸ ᱟᱹᱫᱤᱵᱟᱹᱥᱤ ᱪᱮᱛᱟᱱ ᱨᱮ ᱟᱭᱢᱟ ᱢᱩᱥᱞᱟᱹ ᱵᱟᱵᱟ ᱦᱚᱲ ᱵᱚᱞᱟᱛᱠᱟᱨ ᱨᱮᱭᱟᱜ ᱠᱚ ᱪᱮᱥᱴᱟ ᱟᱠᱟᱫᱟ ᱟᱨ ᱠᱩᱪ ᱫᱚᱠᱚ ᱥᱟᱠᱥᱮᱥ ᱟᱠᱟᱱ ᱜᱮᱭᱟ᱾ ᱢᱮᱱᱠᱷᱟᱱ ᱟᱹᱰᱤ ᱫᱩᱠ ᱵᱩᱡᱷᱟᱹᱜ ᱠᱟᱱᱟ ᱡᱮ ᱡᱟᱦᱟᱸ ᱢᱩᱥᱞᱟᱹ ᱵᱟᱵᱟ ᱦᱚᱲ ᱢᱮᱱᱟᱜ ᱠᱚᱣᱟ, ᱩᱱᱠᱩ ᱟᱵᱚᱣᱟᱜ ᱪᱮᱛᱟᱱ ᱨᱮ ᱵᱟᱹᱲᱤᱡ ᱱᱚᱡᱚᱨ ᱠᱚ ᱫᱚᱦᱚᱭᱮᱫᱟ᱾ ᱩᱱᱠᱩ ᱪᱮᱛᱟᱱ ᱨᱮ ᱠᱳᱭ ᱵᱚᱛᱚᱨ ᱵᱟᱹᱱᱩᱜᱼᱟ᱾ ᱩᱱᱠᱩ ᱡᱮᱞᱮᱠᱟ ᱠᱚ ᱵᱩᱡᱷᱟᱹᱣ, ᱟᱵᱚᱨᱮᱱ ᱵᱟᱹᱦᱩ ᱵᱤᱴᱤ ᱥᱟᱶ ᱠᱚ ᱵᱮᱵᱷᱟᱨ ᱮᱫᱟ᱾ ᱨᱟᱦᱤ ᱵᱟᱛ ᱱᱤᱛᱚᱜ ᱟᱵᱚᱣᱟᱜ ᱵᱷᱟᱥᱟ ᱨᱮᱭᱟᱜ, ᱥᱟᱹᱨᱤ ᱜᱟᱛᱮ ᱠᱚ, ᱡᱟᱦᱟᱸ ᱥᱟᱞᱠᱷᱟᱱ ᱢᱩᱨᱢᱩᱭ ᱢᱮᱱ ᱞᱮᱫᱟᱭ, ᱦᱟᱥᱟ, ᱵᱷᱟᱥᱟ, ᱤᱡᱽᱡᱚᱛ, ᱟᱵᱟᱫᱤ, ᱱᱚᱣᱟ ᱥᱟᱱᱟᱢᱟᱜ ᱵᱚ ᱨᱮᱡᱚᱜ ᱠᱟᱱᱟ᱾ ᱟᱨ ᱱᱤᱛᱚᱜ ᱥᱟᱹᱨᱤ ᱜᱮ ᱧᱮᱞ ᱧᱟᱢᱚᱜ ᱠᱟᱱᱟ, ᱥᱟᱱᱟᱢᱟᱜ ᱜᱮᱵᱚᱱ ᱨᱮᱡᱚᱜ ᱠᱟᱱᱟ᱾ ᱱᱤᱛᱚᱜ ᱡᱟᱦᱟᱸ ᱟᱵᱚᱣᱟᱜ ᱦᱟᱥᱟ ᱠᱟᱱᱟ, ᱦᱟᱥᱟ ᱦᱚᱸ ᱢᱟᱞᱚᱴᱚᱜ ᱠᱟᱱ ᱛᱟᱵᱚᱣᱟ᱾ ᱟᱵᱚᱣᱟᱜ ᱦᱟᱥᱟ ᱨᱮ ᱟᱭᱢᱟ ᱡᱟᱭᱜᱟ ᱠᱷᱚᱡ ᱠᱚ ᱦᱤᱡᱩᱜ ᱠᱟᱱᱟ ᱵᱟᱦᱨᱤᱭᱟ, ᱟᱨ ᱵᱤᱠᱟᱥᱤᱛ ᱧᱩᱛᱩᱢ ᱛᱮ ᱟᱵᱚ ᱠᱚ ᱚᱪᱚᱭᱮᱫ ᱵᱚᱣᱟ᱾ ᱟᱭᱢᱟ ᱡᱟᱭᱜᱟ ᱨᱮ ᱯᱷᱮᱠᱴᱨᱤ ᱵᱮᱱᱟᱜ ᱠᱟᱱᱟ, ᱚᱱᱟ ᱠᱟᱨᱚᱱ ᱛᱮ ᱟᱵᱚ ᱥᱟᱱᱛᱟᱲ ᱠᱚ ᱚᱪᱚᱭᱮᱫ ᱵᱚᱣᱟ᱾ ᱵᱟᱲᱟᱭ ᱧᱟᱢᱚᱜ ᱠᱟᱱᱟ ᱱᱚᱣᱟ ᱡᱷᱟᱲᱠᱷᱚᱸᱰ ᱫᱤᱥᱚᱢ ᱫᱚ ᱥᱚᱱᱟ ᱞᱮᱠᱟᱱ ᱫᱤᱥᱚᱢ ᱠᱟᱱᱟ, ᱞᱮᱠᱤᱱ ᱮᱠᱪᱩᱣᱟᱞᱤ ᱨᱮ ᱡᱟᱦᱟᱸ ᱡᱟᱭᱜᱟ ᱠᱷᱚᱱ ᱥᱚᱱᱟ ᱩᱰᱩᱝᱚᱜᱼᱟ, ᱚᱱᱟ ᱡᱟᱭᱜᱟ ᱨᱮᱱ ᱦᱚᱲ ᱫᱚ ᱨᱮᱸᱜᱮᱡ ᱱᱟᱪᱟᱨ᱾ ᱱᱚᱣᱟ ᱡᱷᱟᱲᱠᱷᱚᱸᱰ ᱫᱤᱥᱚᱢ ᱟᱹᱫᱤᱵᱟᱹᱥᱤ ᱠᱚ ᱵᱤᱠᱥᱤᱛ ᱞᱟᱹᱜᱤᱫ ᱵᱮᱱᱟᱣ ᱞᱮᱱᱟ, ᱢᱮᱱᱠᱷᱟᱱ ᱱᱚᱣᱟ ᱡᱷᱟᱲᱠᱷᱚᱸᱰ ᱫᱤᱥᱚᱢ ᱵᱮᱱᱟᱣ ᱠᱟᱛᱮ ᱨᱮᱦᱚᱸ 25 ᱵᱚᱨᱚᱥ ᱦᱩᱭᱮᱱ ᱨᱮᱦᱚᱸ ᱡᱷᱟᱲᱠᱷᱚᱸᱰ ᱨᱮᱱ ᱭᱩᱣᱟ ᱥᱮ ᱟᱹᱫᱤᱵᱟᱹᱥᱤ ᱭᱩᱣᱟ ᱠᱚ ᱵᱮᱨᱳᱡᱽᱜᱟᱨ ᱜᱮᱭᱟ ᱠᱚ᱾ ᱡᱷᱟᱲᱠᱷᱚᱸᱰ ᱫᱤᱥᱚᱢ ᱨᱮ ᱱᱚᱠᱨᱤ ᱪᱟᱹᱠᱨᱤ ᱵᱟᱝ ᱧᱟᱢᱚᱜ ᱠᱟᱱᱟ᱾ ᱟᱹᱫᱤᱵᱟᱹᱥᱤ ᱠᱚ ᱞᱟᱹᱜᱤᱫ ᱱᱚᱠᱨᱤ ᱵᱟᱝ ᱧᱟᱢᱚᱜ ᱠᱟᱱᱟ᱾ ᱪᱮᱫᱟᱜ? ᱪᱮᱫᱟᱜ ᱥᱮ ᱡᱷᱟᱲᱠᱷᱚᱸᱰ ᱨᱮ ᱠᱳᱭ ᱥᱛᱷᱟᱱᱤᱭᱚ ᱱᱤᱛᱤ ᱵᱟᱝ ᱞᱟᱹᱜᱩ ᱟᱠᱟᱱᱟ᱾ ᱠᱳᱭ ᱵᱷᱤ ᱵᱟᱦᱨᱤ ᱵᱮᱠᱛᱤ ᱱᱚᱰᱮ ᱦᱮᱡ ᱠᱟᱛᱮ ᱱᱚᱠᱨᱤ ᱫᱟᱲᱮᱭᱟᱜᱼᱟ᱾ ᱢᱮᱱᱠᱷᱟᱱ ᱟᱵᱚ ᱟᱹᱫᱤᱵᱟᱹᱥᱤ ᱠᱚ ᱱᱤᱛᱚᱜ ᱢᱮᱱᱟᱜ ᱠᱚᱣᱟ ᱟᱹᱰᱤ ᱡᱟᱞᱟ ᱨᱮ᱾ ᱥᱟᱹᱨᱤᱜᱮ ᱱᱤᱛᱚᱜ ᱟᱹᱫᱤᱵᱟᱹᱥᱤ ᱥᱟᱱᱟᱢ ᱡᱤᱱᱤᱥ ᱛᱮᱠᱚ ᱨᱮᱡᱚᱜ ᱠᱟᱱᱟ, ᱥᱮᱵᱚ ᱨᱮᱡᱚᱜ ᱠᱟᱱᱟ᱾